ᱡᱚᱢ ᱟᱨ ᱛᱤᱨᱤ᱾ ᱚᱱᱟ ᱢᱮᱥᱟ ᱛᱮ ᱢᱮᱱᱟᱜ ᱜᱮᱭᱟ᱾ ᱭᱟ, ᱢᱟ ᱜᱟᱸᱰᱚ ᱢᱟ ᱤᱭᱟᱹ ᱫᱷᱚᱨᱟᱭ ᱛᱤᱧ ᱫᱚ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱦᱮᱡ ᱠᱟᱛᱮ ᱥᱮᱴᱮᱨ ᱟᱠᱟᱱᱟᱹᱧ᱾ ᱞᱟᱦᱟ ᱫᱤᱱ ᱨᱮ ᱧᱮᱞ ᱟᱠᱟᱫ ᱯᱮ ᱠᱟᱹᱴᱤᱡ ᱪᱩᱞᱩᱝ ᱵᱤᱴᱤᱭᱟᱜ ᱦᱚᱲᱢᱚ ᱠᱷᱟᱨᱟᱯ ᱛᱟᱦᱮᱸ ᱞᱮᱱᱟ ᱞᱟᱦᱟ ᱵᱷᱤᱰᱤᱭᱳ ᱨᱮᱜᱮ, ᱟᱨ ᱢᱚᱱᱮ ᱠᱚ ᱵᱮᱥ ᱵᱟᱝ ᱛᱟᱦᱮᱸ ᱞᱮᱱᱛᱮ ᱵᱷᱟᱹᱵᱤ ᱛᱟᱦᱮᱱᱤᱧ ᱪᱟᱞᱟᱜ ᱟᱹᱧ ᱥᱮ ᱵᱟᱝᱟ᱾ ᱡᱟᱹᱦᱩ ᱵᱤᱴᱤ ᱦᱚᱲᱢᱚ ᱠᱷᱟᱨᱟᱯ, ᱢᱟᱱᱮ ᱦᱚᱲᱢᱚ ᱠᱷᱟᱨᱟᱯ ᱫᱚ ᱵᱟᱝ ᱦᱩᱭ ᱟᱠᱟᱱᱟ, ᱟᱨ ᱵᱮᱥ ᱜᱮ ᱢᱮᱱᱟᱭᱟ᱾ ᱛᱚ ᱟᱥᱟ ᱤᱧ ᱦᱟᱸᱜ ᱵᱟᱭ ᱦᱟᱨᱠᱮᱛ ᱵᱚᱨᱟᱭ, ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱢᱤᱫᱴᱤᱡ ᱠᱟᱹᱢᱤ ᱛᱟᱦᱮᱸ ᱞᱮᱱᱟ, ᱛᱚ ᱵᱷᱟᱹᱵᱤ ᱛᱟᱦᱮᱱᱤᱧ ᱪᱟᱞᱟᱜ ᱟᱹᱧ ᱥᱮ ᱵᱟᱝᱟ, ᱚᱱᱟ ᱫᱚᱱᱚ ᱢᱚᱱᱚ ᱨᱮ ᱛᱟᱦᱮᱸ ᱞᱤᱧ᱾ ᱛᱚ ᱥᱮᱛᱟᱜ ᱵᱮᱲᱟ ᱧᱮᱞ ᱠᱮᱫᱟᱹᱧ ᱵᱤᱴᱤ ᱯᱩᱨᱟᱹ ᱦᱚᱲᱢᱚ ᱵᱮᱥ ᱜᱮᱭᱟ, ᱪᱟᱸᱜᱟ ᱜᱮᱭᱟ, ᱟᱨ ᱟᱡ ᱟᱭᱳ ᱦᱚᱸ ᱞᱟᱹᱭ ᱠᱮᱫᱟ, "ᱫᱩ, ᱪᱟᱞᱟᱜ ᱯᱮ ᱛᱟᱦᱞᱮ᱾" ᱥᱟᱹᱜᱩᱱ ᱥᱮᱛᱟᱜ᱾ ᱟᱭᱱᱚᱢ ᱵᱤᱴᱤ᱾ ᱥᱟᱹᱜᱩᱱ ᱥᱮᱛᱟᱜ᱾ ᱱᱤᱛᱚᱜ ᱟᱭᱱᱚᱢ ᱵᱤᱴᱤᱭᱟᱜ ᱢᱩ ᱜᱚᱦᱚᱲᱮᱫ ᱛᱤᱧ᱾ ᱱᱚᱜᱼᱚᱭ᱾ ᱟᱨ ᱱᱤᱛᱚᱜ ᱟᱭᱱᱚᱢ ᱵᱤᱴᱤ ᱵᱮᱨᱮᱫ ᱟᱠᱟᱱᱟᱭ ᱟᱨ ᱦᱚᱞᱟ ᱧᱤᱫᱟᱹ ᱨᱮ ᱵᱟᱭ ᱦᱟᱨᱠᱮᱛ ᱠᱟᱫᱤᱧᱟᱭ᱾ ᱡᱚᱛᱚ ᱴᱷᱤᱠ ᱴᱷᱟᱠ ᱜᱮ ᱛᱟᱦᱮᱸ ᱞᱮᱱᱟ, ᱤᱧ ᱢᱟ ᱵᱚᱛᱚᱨ ᱨᱮ ᱛᱟᱦᱮᱸ ᱞᱮᱱᱟ ᱤᱧ ᱪᱮᱫ ᱦᱩᱭᱩᱜᱼᱟ ᱵᱟᱝ ᱦᱩᱭᱩᱜᱼᱟ᱾ ᱩᱱᱤ ᱦᱚᱸ ᱡᱟᱹᱯᱤᱫ ᱟᱠᱟᱭ, ᱟᱞᱮ ᱯᱮ ᱦᱚᱲ ᱛᱮ ᱡᱟᱹᱯᱤᱫ ᱟᱠᱟᱫ ᱞᱮ, ᱠᱳᱱᱳ ᱚᱥᱩᱵᱤᱫᱷᱟ ᱵᱟᱝ ᱦᱩᱭ ᱠᱟᱱᱟ᱾ ᱟᱨ ᱪᱮᱫ ᱟᱨ ᱞᱟᱹᱭᱟᱹᱧ, ᱤᱧ ᱟᱨ ᱵᱤᱴᱤ ᱫᱚ ᱱᱤᱛᱚᱜ ᱚᱲᱟᱜ ᱨᱮ ᱛᱟᱦᱮᱱᱟᱹᱧ ᱱᱟ᱾ ᱟᱨ ᱥᱳᱱᱟ ᱫᱚ ᱪᱟᱞᱟᱜ ᱠᱟᱱᱟᱭ ᱫᱟᱬᱟᱱ᱾ ᱚᱠᱟ ᱥᱮᱫ ᱪᱟᱞᱟᱜ ᱠᱟᱱᱟᱢ ᱞᱟᱹᱭ ᱠᱮᱫᱮᱭᱟᱢ? ᱟᱹᱣᱨᱤ ᱞᱟᱹᱭᱟᱹᱧ᱾ ᱟᱨ ᱟᱭᱱᱚᱢ ᱵᱤᱴᱤ ᱫᱚ ᱵᱟᱹᱜᱤ ᱦᱚᱴᱚᱭ ᱠᱟᱱᱟᱭ᱾ ᱛᱤᱥ ᱤᱫᱤᱭᱟᱢ ᱱᱩᱭ ᱫᱚ? ᱤᱫᱤᱧ, ᱤᱫᱤᱧ, ᱠᱟᱞᱚᱢ ᱛᱮ ᱤᱫᱤᱧ᱾ ᱱᱤᱛᱚᱜ ᱫᱚ ᱪᱟᱞᱟᱜ ᱠᱟᱱᱟᱭ ᱟᱭᱱᱚᱢ ᱵᱤᱴᱤᱭᱟᱜ ᱢᱟᱢᱚ ᱚᱲᱟᱜ ᱛᱮ᱾ ᱦᱳᱭ᱾ ᱚᱱᱟ ᱫᱚ ᱠᱳᱞᱠᱟᱛᱟ ᱵᱟᱞᱟ ᱢᱟᱢᱚ ᱚᱲᱟᱜ ᱫᱚ ᱵᱟᱝᱟ, ᱳᱭᱮᱥᱴ ᱵᱮᱝᱜᱚᱞ ᱵᱟᱞᱟ ᱫᱚ ᱵᱟᱝᱟ, ᱚᱱᱟ ᱫᱚ ᱩᱲᱤᱥᱥᱟ ᱵᱟᱞᱟ ᱢᱟᱢᱚ ᱚᱲᱟᱜ᱾ ᱦᱳᱭ᱾ ᱚᱨᱤᱡᱤᱱᱟᱞ᱾ ᱱᱩᱭᱟᱜ ᱫᱚ ᱟᱹᱰᱤ ᱜᱟᱱ ᱢᱟᱢᱚ ᱚᱲᱟᱜ ᱛᱟᱭ᱾ ᱦᱳᱭ᱾ ᱛᱚ ᱟᱭᱱᱚᱢ ᱵᱤᱴᱤᱭᱟᱜ ᱚᱨᱤᱡᱤᱱᱟᱞ ᱢᱟᱢᱚ ᱚᱲᱟᱜ ᱥᱮᱱᱚᱜ ᱠᱟᱱᱟ ᱱᱤᱛᱚᱜ᱾ ᱛᱚ ᱱᱚᱣᱟ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ, ᱛᱚ ᱵᱩᱡᱷᱟᱹᱣ ᱫᱟᱲᱮᱭᱟᱜ ᱯᱮ ᱚᱠᱟᱛᱮ ᱥᱮᱱᱚᱜ ᱠᱟᱱᱟᱭ ᱱᱟᱦᱟᱜ᱾ ᱛᱚ ᱵᱤᱴᱤ ᱴᱟᱴᱟᱭ ᱢᱮ, ᱯᱟᱯᱟ ᱴᱟᱴᱟᱭ ᱢᱮ, ᱴᱟᱴᱟ᱾ ᱤᱥ, ᱞᱟᱸᱫᱟ ᱜᱚᱫ ᱠᱮᱜᱼᱟᱭ᱾ ᱪᱚᱞᱚ, ᱴᱷᱤᱠ ᱜᱮᱭᱟ᱾ ᱟᱨ ᱚᱸᱰᱮ ᱥᱮᱴᱮᱨ ᱠᱟᱛᱮ ᱵᱷᱤᱰᱤᱭᱳ ᱠᱚᱞ ᱢᱮ, ᱦᱳᱭ? ᱦᱮᱸ, ᱦᱮᱸ, ᱦᱮᱸ᱾ ᱴᱷᱤᱠ ᱜᱮᱭᱟ᱾ ᱫᱮ, ᱠᱟᱸᱫᱵᱩ ᱱᱟᱦᱞᱮ᱾ ᱚᱱᱟ᱾ ᱟᱣ, ᱟᱣ, ᱱᱚᱢᱟ ᱢᱮ᱾ ᱱᱚᱢᱟ, ᱱᱚᱢᱟ, ᱱᱚᱢᱟ ᱢᱮ᱾ ᱟᱢ ᱦᱚᱸ ᱱᱚᱢᱟ ᱢᱮ᱾ ᱫᱮ, ᱫᱮ᱾ ᱫᱮ, ᱩᱱᱤ ᱥᱟᱵ ᱛᱟᱞᱟᱝ᱾ ᱦᱮᱸ᱾ ᱜᱚᱰᱚ ᱢᱟ ᱵᱟᱢ ᱜᱚᱰᱚᱭ᱾ ᱱᱩᱭ ᱜᱮ ᱦᱩᱰᱤᱧ ᱛᱟᱦᱮᱸ ᱞᱮᱱᱟ? ᱦᱳᱭ᱾ ᱟᱢ ᱦᱤᱡᱩᱜ ᱥᱟᱶ ᱨᱮ ᱦᱚᱵᱚᱨ ᱞᱮᱫᱮ᱾ ᱵᱟᱭ ᱴᱷᱤᱠᱟᱹᱧᱟ ᱛᱟᱦᱞᱮ᱾ ᱦᱮᱸ᱾ ᱪᱷᱳᱴᱩ ᱫᱚ ᱯᱩᱨᱟᱹᱭ ᱩᱭᱦᱟᱹᱨ ᱠᱟᱜ ᱢᱮᱭᱟ᱾ ᱩᱱᱤ ᱫᱚ ᱞᱟᱡᱟᱜ ᱠᱟᱱᱟᱭ ᱱᱟ᱾ ᱩᱱᱠᱤᱱ ᱫᱚ ᱚᱠᱟ ᱥᱮᱫ ᱠᱟᱹᱢᱤ ᱠᱤᱱ ᱪᱟᱞᱟᱣ ᱞᱮᱱᱟ? ᱚᱸᱰᱮ ᱜᱤᱧ ᱯᱮᱲᱟ ᱯᱟᱲᱟ ᱜᱚᱫ ᱟᱢ ᱜᱚᱰ ᱠᱮᱜ ᱟᱢ? ᱫᱚᱢ ᱟᱨ ᱛᱤᱨᱤ᱾ ᱢᱮᱥᱟ ᱠᱟᱱᱟ ᱢᱮᱱᱟᱜ ᱞᱮᱭᱟ᱾ ᱩᱱᱤ ᱫᱚ ᱮᱥᱤᱥᱴᱮᱱᱴ ᱟᱠᱟᱫᱮᱭᱟᱭ᱾ ᱮᱭ, ᱜᱚᱰᱟ ᱠᱤᱱ ᱢᱮ᱾ ᱜᱚᱰ᱾ ଆଗକୁ ଗଲେ ହସ ନା, ତୋର ମୁହଁ କି ହେଇଛି? ହେଁ? ଭଲସେ ହସ। ହେଲା। ᱪᱮᱫ ᱞᱮᱠᱟ? ᱜᱚᱰᱟ ᱢᱮ, ᱱᱚᱝᱠᱟ᱾ ᱜᱚᱰ ᱢᱮ᱾ ᱜᱚᱰ ᱢᱮ᱾ ᱫᱩ ᱢᱟ, ᱟᱢ ᱢᱟ ᱦᱟᱸᱜ ᱵᱟᱠᱷᱟᱱ ᱮᱜᱮᱨ ᱢᱮ ᱱᱟᱦᱟᱜ᱾ ᱚᱱᱠᱟ ᱜᱚᱰ᱾ ᱱᱩᱭ ᱚᱠᱚᱭ ᱠᱟᱱᱟ ᱥᱮ ᱛᱮᱭᱟ? ᱦᱟᱱᱮ ᱵᱩᱨᱩ ᱫᱷᱟᱨᱮ ᱨᱮᱱ ᱫᱚᱭ ᱵᱟᱝᱟ? ᱦᱟᱱᱮ ᱟᱹᱰᱤ ᱫᱤᱱ ᱨᱮ ᱪᱟᱞᱟᱜ ᱵᱟᱹᱠᱤᱱ ᱞᱟᱹᱭᱟᱢ ᱠᱟᱱ ᱛᱟᱦᱮᱸᱫ᱾ ᱵᱩᱨᱩ ᱫᱷᱟᱨᱮ᱾ ᱵᱩᱨᱩ ᱫᱷᱟᱨᱮ᱾ ᱵᱩᱨᱩ ᱫᱷᱟᱨᱮ ᱪᱮᱫ ᱠᱤᱱᱛᱩ ᱟᱫᱚ ᱵᱟᱝ ᱩᱭᱦᱟᱹᱨᱚᱜ ᱠᱟᱱᱟ᱾ ᱢᱤᱫ ᱥᱚᱢᱚᱭ ᱛᱮᱧᱟᱝ ᱵᱟᱭ ᱞᱟᱹᱭᱟᱢ ᱠᱟᱱ ᱛᱟᱦᱮᱱᱟ ᱡᱮ ᱦᱟᱱᱟ ᱠᱟᱨᱟᱢ ᱨᱮ ᱪᱟᱞᱟᱜ ᱯᱮ ᱠᱟᱛᱮ? ᱩᱱᱤ ᱠᱩᱲᱤ ᱜᱤᱫᱽᱨᱟᱹ ᱫᱤᱫᱤ ᱱᱚᱰᱮ ᱜᱮ ᱛᱟᱦᱮᱱ ᱜᱮᱭᱟ ᱞᱟᱹᱭ ᱢᱮ᱾ ᱱᱚᱰᱮ ᱠᱷᱚᱱᱟᱜ ᱚᱞᱚᱜ ᱪᱟᱞᱟᱜ ᱫᱩ᱾ ᱦᱳᱭ᱾ ᱦᱳᱭ, ᱦᱳᱭ᱾ ᱢᱤᱫ ᱨᱮᱜᱮ ᱩᱛᱩᱜᱼᱟ ᱥᱮ? ᱚᱠᱟ ᱵᱟᱝ ᱚᱞᱜᱟ ᱟᱞᱜᱟ ᱜᱮ? ᱚᱞᱜᱟ ᱟᱞᱜᱟ, ᱯᱩᱨᱟᱹ ᱫᱟᱠᱟ᱾ ᱞᱟᱡ ᱴᱷᱮᱱ ᱫᱚ ᱦᱮᱡ ᱮᱱᱟ, ᱦᱮᱸ ᱵᱟᱝ? ᱥᱮ? ᱵᱟᱝ? ᱞᱟᱡ ᱛᱮᱫ ᱫᱚ ᱢᱤᱫ ᱴᱷᱮᱱ ᱨᱮᱦᱚᱸ ᱜᱟᱱᱚᱜ ᱜᱮᱭᱟ᱾ ᱦᱤᱲᱤᱧ ᱟᱠᱟᱫ ᱟᱹᱧ ᱦᱟᱸᱜ᱾ ᱵᱚᱸᱜᱟ ᱚᱲᱟᱜ ᱨᱮ ᱵᱷᱤᱰᱤᱭᱳ᱾ ᱭᱟ, ᱢᱟ ᱜᱟᱸᱰᱚ ᱢᱟ ᱤᱭᱟᱹ ᱫᱷᱚᱨᱟᱭ ᱛᱤᱧ ᱫᱚ᱾ ᱟᱨ ᱚᱱᱟ ᱦᱚᱸ ᱴᱷᱮᱠᱟ ᱟᱠᱟᱫ ᱫᱚᱭ᱾ ᱚᱠᱟᱭ ᱱᱟ ᱱᱟᱱᱤ ᱵᱩᱰᱷᱤ? ᱤᱧ ᱫᱚ ᱱᱟᱜ ᱟᱢ ᱫᱮᱠᱷᱟᱭᱤᱧᱟ ᱱᱟ᱾ ᱟᱢ ᱫᱮᱠᱷᱟᱭᱤᱧᱟ ᱱᱚᱛᱮ ᱫᱚ᱾ ᱮᱱᱟ ᱢᱟ ᱤᱧ ᱪᱮᱫ ᱦᱟᱸᱜ ᱯᱟᱹᱴᱤᱧ ᱦᱟᱸᱜ ᱤᱭᱟᱹᱧ ᱠᱟᱱᱟ ᱱᱟᱜ᱾ ᱯᱷᱳᱴᱳᱧ ᱢᱟ ᱯᱟᱹᱴᱤ ᱢᱮ᱾ ᱯᱟᱛᱲᱟ᱾ ᱯᱟᱛᱲᱟ ᱥᱮ ᱯᱷᱩᱲᱩᱜ? ᱯᱟᱛᱲᱟ ᱠᱚ ᱯᱷᱩᱲᱩᱜ ᱠᱚ᱾ ᱪᱮᱫ ᱩᱛᱩ ᱛᱟᱢ ᱵᱩ? ᱰᱟᱞᱢᱟ᱾ ᱟᱞᱚᱢ ᱫᱮᱠᱷᱟᱭᱤᱧᱟ ᱱᱟ, ᱞᱟᱡᱟᱜᱼᱟ᱾ ᱟᱞᱚᱢ ᱫᱮᱠᱷᱟᱭᱤᱧᱟ, ᱤᱧ ᱫᱚ ᱟᱞᱚᱢ ᱫᱮᱠᱷᱟᱭᱤᱧᱟ᱾ ᱮᱱᱟ ᱯᱷᱩᱲᱩᱜ, ᱯᱷᱩᱲᱩᱜ ᱫᱚ ᱨᱚᱪᱚᱫᱚᱜ ᱠᱟᱱᱟ᱾ ᱠᱟᱹᱴᱤᱡ ᱡᱟᱸᱜᱟ ᱠᱷᱚᱱ ᱢᱚᱴᱟ ᱠᱟᱛᱮ ᱫᱚ ᱵᱟᱝ ᱞᱟᱜᱟᱜᱼᱟ᱾ ᱟᱹᱰᱤ ᱫᱤᱱ ᱦᱩᱭᱮᱱᱟ ᱚᱱᱟ ᱠᱷᱟᱹᱛᱤᱨ᱾ ᱦᱮᱸ? ᱟᱹᱰᱤ ᱫᱤᱱ ᱦᱩᱭᱮᱱᱟ ᱥᱮ᱾ ᱵᱚᱫᱚᱞ ᱨᱮᱜᱮ ᱢᱮᱱᱟᱜ ᱯᱮᱭᱟ ᱵᱟᱝ? ᱦᱳᱭ᱾ ᱚᱱᱟ ᱞᱤᱸᱜᱤ ᱪᱟᱵᱟᱜ ᱠᱟᱱ ᱫᱚ᱾ ᱱᱟᱥᱮᱱᱟᱜ ᱜᱮᱫᱚᱜᱼᱟ ᱱᱟᱦᱟᱜ, ᱧᱮᱞ ᱢᱮ᱾ ᱦᱳᱭ, ᱧᱮᱞ ᱢᱮ᱾ ᱞᱟᱥᱮᱨ ᱟᱠᱟᱱᱟ᱾